ᱞᱮᱦᱮ ᱞᱮᱦᱮ ᱡᱟᱱᱟᱢ ᱟᱠᱟᱱ ᱢᱟᱹᱱᱢᱤ ᱨᱮ ᱜᱩᱲᱩᱢ ᱫᱚ ᱵᱟᱭᱱᱤ ᱨᱮ ᱱᱮᱫᱮᱞᱮ ᱫᱚᱜᱚᱱᱟᱭᱚ᱾ ᱢᱟᱹᱱᱢᱤ ᱨᱮ ᱜᱩᱲᱩᱢ ᱫᱚ ᱵᱟᱭᱱᱤ ᱨᱮ ᱱᱮᱫᱮᱞᱮ ᱫᱚᱜᱚᱱᱟᱭᱚ᱾ ᱞᱮᱦᱮ ᱞᱮᱦᱮ ᱵᱩᱥᱟᱹᱲ ᱟᱠᱟᱱ ᱢᱟᱹᱱᱢᱤ ᱨᱮ ᱜᱩᱲᱩᱢ ᱫᱚ ᱵᱟᱭᱱᱤ ᱨᱮ ᱱᱮᱫᱮᱞᱮ ᱫᱚᱜᱚᱱᱟᱭᱚ᱾ ᱢᱟᱹᱱᱢᱤ ᱨᱮ ᱜᱩᱲᱩᱢ ᱫᱚ ᱵᱟᱭᱱᱤ ᱨᱮ ᱱᱮᱫᱮᱞᱮ ᱫᱚᱜᱚᱱᱟᱭᱚ᱾ ᱱᱟᱞᱚ ᱥᱮᱯᱮ ᱪᱟᱜᱟᱫᱤ ᱛᱤᱧ ᱢᱟᱹᱱᱢᱤ ᱨᱮ ᱜᱩᱲᱩᱢ ᱫᱚ ᱵᱟᱭᱱᱤ ᱨᱮ ᱱᱮᱫᱮᱞᱮ ᱫᱚᱜᱚᱱᱟᱭᱚ᱾ ᱢᱟᱹᱱᱢᱤ ᱨᱮ ᱜᱩᱲᱩᱢ ᱫᱚ ᱵᱟᱭᱱᱤ ᱨᱮ ᱱᱮᱫᱮᱞᱮ ᱫᱚᱜᱚᱱᱟᱭᱚ᱾ ᱱᱟᱞᱚ ᱥᱮᱯᱮ ᱯᱮᱴᱮᱡ ᱛᱤᱧ ᱢᱟᱹᱱᱢᱤ ᱨᱮ ᱜᱩᱲᱩᱢ ᱫᱚ ᱵᱟᱭᱱᱤ ᱨᱮ ᱱᱮᱫᱮᱞᱮ ᱫᱚᱜᱚᱱᱟᱭᱚ᱾ ᱵᱟᱭᱱᱤ ᱨᱮ ᱜᱩᱲᱩᱢ ᱫᱚ ᱵᱟᱭᱱᱤ ᱨᱮ ᱱᱮᱫᱮᱞᱮ ᱫᱚᱜᱚᱱᱟᱭᱚ᱾ ᱞᱮᱦᱮ ᱞᱮᱦᱮ ᱡᱟᱱᱟᱢ ᱟᱠᱟᱱ ᱢᱟᱹᱱᱢᱤ ᱨᱮ ᱜᱩᱲᱩᱢ ᱫᱚ ᱵᱟᱭᱱᱤ ᱨᱮᱱ ᱫᱮᱞᱮ ᱫᱚᱜᱚᱱᱟᱭᱳ᱾ ᱵᱟᱭᱱᱤ ᱨᱮᱱ ᱫᱮᱞᱮ ᱫᱚᱜᱚᱱᱟᱭᱳ᱾ ᱟᱵᱚᱣᱟᱜ ᱥᱟᱹᱨᱤ ᱫᱷᱚᱨᱚᱢ ᱨᱮᱱᱟᱜ ᱦᱤᱸᱥ ᱨᱮ, ᱥᱟᱹᱨᱤ ᱫᱷᱚᱨᱚᱢ ᱨᱮᱱᱟᱜ ᱠᱟᱹᱢᱤ ᱦᱚᱨᱟ ᱨᱮ ᱟᱵᱚ ᱛᱤᱱ ᱥᱚᱢᱚᱭ ᱞᱤᱴᱟᱹ ᱢᱟᱹᱱᱢᱤ ᱟᱹᱭᱩᱨ ᱥᱩᱛᱩᱜ ᱟᱠᱟᱫ ᱵᱚᱱᱟ, ᱩᱱᱤᱭᱟᱜ ᱠᱟᱹᱢᱤ ᱞᱮᱠᱟᱛᱮ ᱟᱵᱚ ᱡᱟᱦᱟᱸ ᱠᱟᱹᱢᱤ ᱟᱵᱚ ᱛᱟᱞᱟᱨᱮ ᱥᱟᱶᱛᱟ ᱨᱮ ᱪᱷᱟᱹᱴᱭᱟᱹᱨ ᱵᱤᱱᱛᱤ ᱨᱮ ᱟᱹᱲᱛᱤ ᱟᱠᱟᱱ ᱫᱚ, ᱱᱤᱛᱚᱜ ᱥᱟᱹᱨᱤ ᱫᱷᱚᱨᱚᱢ ᱨᱮᱱᱟᱜ ᱚᱱᱟ ᱦᱤᱸᱥ ᱯᱤᱪᱷᱟᱹ ᱠᱟᱛᱮ ᱜᱮ ᱢᱟᱹᱱᱢᱤ ᱢᱚᱧᱪᱚᱯᱩᱨᱤ ᱨᱮ ᱡᱤᱭᱟᱹᱲ ᱢᱮᱱᱟᱜ ᱵᱚᱱᱟ᱾ ᱟᱵᱚ ᱛᱤᱱ ᱡᱚᱦᱚᱜ ᱱᱚᱣᱟ ᱥᱮᱨᱮᱧ ᱦᱩᱭᱩᱜ ᱠᱟᱱᱟ, ᱱᱚᱣᱟ ᱫᱚ ᱫᱮᱵᱟᱞᱳ ᱠᱚ ᱥᱮᱨᱮᱧ ᱮᱫᱟ, ᱢᱟᱹᱱᱢᱤᱭᱟᱜ ᱥᱮᱨᱮᱧ ᱫᱚ ᱵᱟᱝ ᱠᱟᱱᱟ᱾ ᱠᱟᱨᱚᱱ ᱩᱱ ᱥᱚᱢᱚᱭ ᱫᱚ ᱢᱟᱹᱱᱢᱤ ᱢᱟ ᱵᱟᱠᱚ ᱛᱟᱦᱮᱸ ᱠᱟᱱ᱾ ᱛᱟᱦᱚᱞᱮ ᱱᱩᱭ ᱤᱭᱟᱹ ᱨᱮᱱ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱡᱟᱣᱟ ᱛᱮᱠᱚ ᱦᱩᱭᱱᱟ ᱞᱤᱴᱟᱹ ᱠᱟᱹᱛᱨᱤ, ᱪᱷᱤᱛᱟᱹ᱾ ᱟᱵᱟᱨ ᱱᱚᱣᱟ ᱫᱷᱟᱨᱮ ᱱᱩᱠᱩ ᱵᱷᱤᱢ ᱚᱨᱡᱩᱱ, ᱠᱟᱹᱯᱨᱟᱹ᱾ ᱟᱵᱟᱨ ᱞᱟᱣ ᱞᱚᱠᱷᱚᱱ, ᱪᱷᱤᱛᱟᱹ ᱠᱟᱹᱯᱨᱟᱹ ᱦᱤᱸᱥᱤ᱾ ᱟᱨᱚ ᱚᱱᱠᱟ ᱪᱷᱤᱛᱟᱹ ᱠᱟᱹᱯᱩ ᱦᱤᱸᱥᱤ ᱰᱩᱢᱱᱤ ᱫᱟᱹᱱᱜᱤ ᱯᱩᱸᱲᱜᱤ ᱛᱩᱨᱩᱭ ᱜᱚᱴᱟᱝ ᱠᱩᱲᱤ ᱠᱚ ᱦᱩᱭᱱᱟ᱾ ᱟᱨ ᱠᱚᱲᱟ ᱠᱚᱫᱚ ᱢᱩᱪᱟᱹᱫ ᱨᱮᱱ ᱫᱚ ᱮᱥᱠᱟᱨ ᱜᱮ, ᱯᱩᱸᱲᱜᱤ ᱫᱚ ᱮᱥᱠᱟᱨ ᱜᱮ ᱠᱩᱞ ᱞᱮᱫᱮᱭᱟ᱾ ᱪᱮᱫᱟᱜ ᱵᱟᱝᱢᱟ ᱩᱱᱠᱩ ᱢᱩᱨᱢᱩ ᱦᱚᱲ ᱨᱮᱱ ᱡᱟᱦᱟᱸᱭ ᱢᱩᱨᱢᱩ ᱠᱚᱲᱟ ᱥᱚᱸᱜᱮ ᱱᱩᱭᱟᱜ ᱵᱟᱯᱞᱟ ᱦᱩᱭ ᱞᱮᱱᱟ, ᱱᱩᱭ ᱡᱚᱲᱮ ᱞᱟᱹᱜᱤᱫ ᱜᱮ ᱴᱷᱟᱹᱠᱩᱨ ᱚᱱᱠᱟ ᱥᱤᱨᱡᱚᱱ ᱠᱟᱫᱮᱭᱟ᱾ ᱟᱨ ᱱᱩᱠᱩ ᱫᱚ ᱢᱚᱬᱮ ᱠᱚᱲᱟ ᱢᱚᱬᱮ ᱠᱩᱲᱤᱭᱟᱜ ᱵᱟᱯᱞᱟ ᱦᱩᱭ ᱠᱟᱱ ᱛᱟᱵᱚᱱᱟ᱾ ᱛᱟᱦᱚᱞᱮ ᱟᱵᱚᱣᱟᱜ ᱫᱚ ᱛᱤᱱᱟᱹᱜ ᱜᱮ ᱟᱵᱚᱣᱟᱜ ᱥᱟᱹᱨᱤ ᱫᱷᱚᱨᱚᱢ ᱨᱮᱱᱟᱜ ᱥᱮᱨᱣᱟ ᱢᱮᱱᱟᱜ ᱛᱟᱵᱚᱱ ᱫᱚ, ᱟᱵᱚᱣᱟᱜ ᱥᱟᱹᱨᱤ ᱫᱷᱚᱨᱚᱢ ᱨᱮᱱᱟᱜ ᱥᱚᱢᱟᱡᱽ ᱫᱚᱨᱥᱚᱱ ᱢᱮᱱᱟᱜ ᱛᱟᱵᱚᱱ ᱫᱚ, ᱮᱠᱮᱱ ᱥᱮᱨᱮᱧ ᱟᱨ ᱥᱮᱨᱮᱧ ᱛᱮ ᱜᱟᱵᱟᱱ ᱢᱮᱱᱟᱜᱼᱟ᱾ ᱟᱵᱚᱣᱟᱜ ᱵᱟᱯᱞᱟ ᱨᱮ, ᱡᱟᱱᱟᱢ ᱨᱮ ᱥᱮᱨᱮᱧ, ᱱᱟᱨᱛᱟ ᱪᱷᱟᱹᱴᱭᱟᱹᱨ ᱨᱮ ᱥᱮᱨᱮᱧ, ᱟᱵᱚ ᱪᱟᱪᱚ ᱪᱷᱟᱹᱴᱭᱟᱹᱨ ᱫᱷᱚᱨᱚᱢ ᱫᱟᱱ ᱨᱮ ᱥᱮᱨᱮᱧ, ᱟᱵᱚᱣᱟᱜ ᱵᱟᱯᱞᱟ ᱨᱮ ᱥᱮᱨᱮᱧ, ᱟᱵᱚᱣᱟᱜ ᱚᱡᱚᱜ ᱡᱟᱯᱟᱜ ᱨᱮ ᱥᱮᱨᱮᱧ, ᱟᱵᱚᱣᱟᱜ ᱢᱟᱞᱟ ᱪᱚᱱᱫᱚᱱ ᱨᱮ ᱥᱮ ᱵᱟᱹᱦᱩ ᱦᱚᱨᱚᱜ ᱨᱮ ᱥᱮᱨᱮᱧ, ᱡᱟᱶᱟᱭ ᱦᱚᱨᱚᱜ ᱨᱮ ᱥᱮᱨᱮᱧ, ᱟᱵᱚᱣᱟᱜ ᱵᱟᱯᱞᱟ ᱨᱮ ᱥᱮᱨᱮᱧ, ᱵᱟᱹᱨᱭᱟᱹᱛ ᱥᱮᱨᱮᱧ, ᱦᱟᱱᱮ ᱢᱟᱰᱣᱟ ᱨᱮᱱᱟᱜ ᱥᱮᱨᱮᱧ, ᱟᱨ ᱜᱚᱡ ᱞᱩᱜᱩ ᱨᱮᱦᱚᱸ ᱥᱮᱨᱮᱧ, ᱟᱵᱚᱣᱟᱜ ᱮᱠᱮᱱ ᱥᱮᱨᱮᱧ ᱟᱨ ᱥᱮᱨᱮᱧ ᱛᱮᱜᱮ ᱟᱵᱚ ᱱᱚᱣᱟ ᱥᱮᱨᱮᱧ ᱠᱚᱨᱮᱱᱟᱜ ᱨᱟᱦᱟ ᱯᱤᱪᱷᱟᱹ ᱠᱟᱛᱮ ᱢᱟᱹᱱᱢᱤ ᱱᱤᱛ ᱦᱚᱸᱵᱚᱱ ᱥᱩᱛᱩᱜ ᱠᱟᱱ ᱜᱮᱭᱟ, ᱥᱟᱹᱨᱤ ᱫᱷᱚᱨᱚᱢ ᱯᱤᱪᱷᱟᱹ ᱠᱟᱛᱮ ᱵᱚᱱ ᱢᱮᱱᱟᱜ ᱠᱚᱜᱮᱭᱟ᱾ ᱢᱟ ᱮᱱᱠᱷᱟᱱ ᱥᱟᱱᱟᱢ ᱠᱚᱜᱮ ᱥᱟᱹᱨᱤ ᱫᱷᱚᱨᱚᱢ ᱡᱚᱦᱟᱨ, ᱡᱚᱦᱟᱨ ᱜᱚᱸᱥᱟᱭ ᱢᱟᱨᱟᱝ ᱵᱩᱨᱩ᱾